ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱵᱚᱱ ᱦᱮᱡ ᱟᱠᱟᱱᱟ ᱡᱟᱦᱟᱸ ᱫᱚ ᱥᱤᱞᱫᱟᱹ ᱯᱟᱛᱟ, ᱟᱨ ᱱᱚᱣᱟ ᱥᱤᱞᱫᱟᱹ ᱯᱟᱛᱟ ᱨᱮᱜᱮ ᱢᱤᱫ ᱥᱴᱚᱞ ᱠᱚ ᱮᱢ ᱟᱠᱟᱫᱟ, ᱡᱟᱦᱟᱸ ᱫᱚ ᱥᱚᱢᱟᱭ ᱜᱚᱢᱠᱮ ᱛᱟᱹᱠᱤᱱ, ᱡᱟᱦᱟᱸ ᱫᱚ ᱞᱟᱦᱟ ᱠᱷᱚᱱᱟᱜ ᱜᱮᱵᱚᱱ ᱴᱷᱤᱠᱟᱹᱭ ᱠᱟᱱᱟ, ᱡᱟᱦᱟᱸ ᱫᱚ ᱟᱵᱚᱱᱟᱜ ᱪᱮᱱᱮᱞ ᱨᱮ ᱢᱮᱱᱟᱜ ᱵᱚᱱᱟ, ᱡᱟᱦᱟᱸ ᱫᱚ ᱥᱟᱹᱨᱤ ᱫᱷᱚᱨᱚᱢ ᱜᱩᱨᱩ, ᱚᱱᱟ ᱥᱟᱶᱛᱮ ᱢᱤᱫ ᱚᱱᱚᱞᱤᱭᱟᱹ ᱦᱚᱸ ᱠᱟᱱᱟ ᱠᱤᱱ᱾ ᱜᱚᱢᱠᱮ, ᱱᱚᱣᱟ ᱪᱮᱱᱮᱞ ᱨᱮ ᱥᱟᱹᱜᱩᱱ ᱫᱟᱨᱟᱢ ᱥᱟᱶᱛᱮ ᱡᱚᱦᱟᱨ᱾ ᱦᱮᱸ, ᱡᱚᱦᱟᱨ ᱜᱮ ᱥᱚᱢᱟᱨᱟᱝ ᱜᱩᱨᱩ᱾ ᱮᱠᱟᱞ᱾ ᱦᱚᱸᱜᱼᱚᱭ ᱡᱟᱦᱟᱸ ᱞᱮᱠᱟ ᱛᱮᱦᱮᱧ ᱥᱤᱞᱫᱟᱹ ᱯᱟᱛᱟ ᱯᱮ ᱦᱮᱡ ᱟᱠᱟᱱᱟ, ᱚᱱᱟ ᱥᱟᱶᱛᱮ ᱥᱤᱞᱫᱟᱹ ᱯᱟᱛᱟ ᱨᱮ ᱢᱤᱫ ᱥᱴᱚᱞ ᱯᱮ ᱮᱢ ᱟᱠᱟᱫᱟ ᱦᱟᱸᱜ, ᱱᱚᱣᱟ ᱫᱚ ᱪᱮᱫ ᱞᱮᱠᱟ, ᱱᱚᱣᱟ ᱨᱮᱭᱟᱜ ᱡᱚᱥ ᱠᱚ ᱪᱮᱫ, ᱠᱟᱹᱴᱤᱡ ᱱᱟᱥᱮ ᱫᱷᱟᱨᱟ? ᱦᱮᱸ, ᱱᱚᱣᱟ ᱦᱩᱭᱩᱜ ᱠᱟᱱᱟ ᱟᱵᱚ ᱦᱚᱲ ᱡᱟᱹᱛᱤᱭᱟᱜ, ᱥᱟᱱᱛᱟᱲ ᱡᱟᱹᱛᱤᱭᱟᱜ ᱫᱷᱚᱨᱚᱢ᱾ ᱡᱟᱣ ᱥᱮᱨᱢᱟ ᱞᱮᱠᱟᱜᱮ ᱱᱮᱥ ᱦᱚᱸ ᱱᱩᱠᱩ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱹᱭᱥᱤᱭᱟᱜ ᱥᱟᱹᱨᱤ ᱫᱷᱚᱨᱚᱢ ᱨᱮᱱᱟᱜ ᱵᱩᱠ ᱥᱴᱚᱞ ᱵᱮᱱᱟᱣ ᱦᱩᱭ ᱠᱟᱱᱟ᱾ ᱟᱫᱚ ᱱᱚᱣᱟ ᱢᱤᱫᱴᱟᱝ ᱠᱟᱣᱩᱱᱴᱟᱨ ᱠᱟᱱᱟ᱾ ᱱᱚᱣᱟ ᱟᱵᱚ ᱫᱮᱥ ᱫᱤᱥᱚᱢ ᱨᱮ ᱟᱵᱚ ᱥᱟᱱᱛᱟᱲ ᱡᱟᱹᱛᱤ, ᱟᱵᱚ ᱦᱚᱲ ᱦᱚᱯᱚᱱ ᱞᱟᱹᱜᱤᱫ ᱢᱤᱫᱴᱟᱝ ᱢᱮᱥᱮᱡᱽ ᱠᱟᱱᱟ᱾ ᱱᱚᱰᱮ ᱡᱟᱦᱟᱸ ᱵᱳᱭ ᱢᱮᱱᱟᱜᱼᱟ, ᱡᱚᱛᱚ ᱤᱧᱟᱹᱜ ᱜᱮ ᱚᱞ ᱠᱟᱱᱟ᱾ ᱤᱧᱟᱹᱜ ᱫᱚ ᱮᱢᱱᱤ ᱫᱷᱚᱨᱚᱢ ᱨᱮᱱᱟᱜ ᱯᱩᱛᱷᱤ ᱢᱮᱱᱟᱜᱼᱟ, ᱮᱢᱱᱤ ᱡᱟᱦᱟᱸ ᱥᱤᱞᱮᱵᱟᱥ ᱠᱚᱨᱮᱱᱟᱜ ᱯᱩᱛᱷᱤ ᱢᱮᱱᱟᱜᱼᱟ, ᱥᱮ ᱡᱮᱱᱟᱨᱮᱞ ᱮᱰᱩᱠᱮᱥᱚᱱ ᱨᱮᱱᱟᱜ ᱡᱟᱦᱟᱸ ᱚᱱᱚᱞ ᱢᱮᱱᱟᱜᱼᱟ, ᱚᱱᱟ ᱩᱯᱚᱱᱱᱟᱥ ᱠᱚᱜᱮ ᱰᱷᱮᱨ ᱢᱮᱱᱟᱜᱼᱟ᱾ ᱚᱱᱟ ᱠᱚ, ᱚᱱᱟ ᱠᱟᱛᱮᱫ ᱟᱞᱮ ᱱᱚᱰᱮ ᱜᱮ ᱱᱚᱣᱟ ᱵᱳᱭ ᱫᱚ ᱧᱟᱢᱚᱜᱼᱟ᱾ ᱱᱚᱣᱟ ᱫᱚ ᱫᱚᱦᱚ ᱠᱟᱫᱟ ᱱᱤᱭᱟᱹ ᱠᱟᱨᱚᱱ ᱛᱮᱜᱮ, ᱱᱤᱛᱚᱜ ᱵᱩᱠ ᱥᱮᱞᱟᱨ ᱠᱚ ᱦᱟᱛᱟᱣ ᱟᱠᱟᱫ ᱨᱮᱦᱚᱸ ᱱᱚᱰᱮ ᱫᱚ ᱵᱟᱞᱮ ᱮᱢᱟ ᱠᱚᱣᱟ, ᱛᱟᱭᱚᱢ ᱫᱟᱨᱟᱢ ᱞᱮ ᱮᱢᱟ ᱠᱚᱣᱟ, ᱡᱟᱛᱮ ᱠᱚ ᱱᱚᱜᱼᱚ ᱱᱚᱣᱟ ᱠᱚ ᱵᱷᱤᱡᱤᱴ ᱢᱟᱠᱚ, ᱱᱚᱣᱟ ᱠᱚ ᱧᱮᱞ ᱢᱟ ᱡᱮ ᱱᱚᱜᱼᱚᱭ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱹᱭᱥᱤ ᱢᱤᱫᱴᱟᱝ ᱚᱵᱚᱥᱛᱷᱟᱱ ᱢᱮᱱᱟᱜ ᱛᱟᱭᱟ, ᱱᱩᱭ ᱱᱚᱰᱮ ᱱᱚᱣᱟ ᱠᱚ ᱠᱟᱛᱷᱟᱭ ᱠᱟᱣᱩᱱᱴᱟᱨ ᱠᱷᱚᱱᱟᱜ ᱥᱟᱹᱨᱤ ᱫᱷᱚᱨᱚᱢ ᱨᱮᱱᱟᱜ ᱠᱟᱛᱷᱟᱭ ᱟᱹᱲᱛᱤᱭᱮᱫᱟᱭ᱾ ᱮᱱᱠᱷᱟᱱ ᱱᱚᱣᱟ ᱨᱮᱭᱟᱜ ᱡᱚᱥ ᱫᱚ ᱪᱮᱫ ᱠᱟᱱᱟ? ᱱᱚᱣᱟ ᱨᱮᱱᱟᱜ ᱡᱚᱥ ᱫᱚ ᱦᱩᱭᱩᱜ ᱠᱟᱱᱟ, ᱟᱵᱚ ᱦᱚᱲ ᱦᱚᱯᱚᱱ ᱡᱟᱦᱟᱸ ᱨᱮ ᱟᱯᱱᱟᱨᱟᱜ ᱫᱷᱚᱨᱚᱢ ᱠᱷᱚᱱ ᱠᱚ ᱚᱪᱚᱜᱚᱜ ᱠᱟᱱᱟ, ᱟᱯᱱᱟᱨᱟᱜ ᱡᱤᱣᱤ ᱨᱮᱱᱟᱜ ᱢᱩᱞ, ᱥᱟᱱᱛᱟᱲ ᱡᱟᱹᱛᱤᱭᱟᱜ ᱛᱚ ᱢᱤᱫᱴᱟᱝ ᱫᱷᱚᱨᱚᱢ ᱢᱮᱱᱟᱜᱼᱟ, ᱢᱤᱫᱴᱟᱝ ᱢᱤᱛᱷᱳᱞᱚᱡᱤ ᱢᱮᱱᱟᱜᱼᱟ, ᱢᱤᱫᱴᱟᱝ ᱫᱷᱚᱨᱚᱢ ᱜᱨᱚᱱᱛᱷᱚ ᱢᱮᱱᱟᱜᱼᱟ, ᱥᱟᱥᱛᱚᱨ ᱠᱟᱛᱷᱟ ᱢᱮᱱᱟᱜᱼᱟ, ᱱᱚᱣᱟ ᱠᱷᱚᱱ ᱠᱚ ᱚᱪᱚᱜᱚᱜ ᱠᱟᱱᱟ᱾ ᱱᱚᱣᱟ ᱦᱚᱭᱛᱳ ᱛᱷᱩᱛᱤ ᱨᱮᱭᱟᱜ ᱠᱟᱛᱷᱟ ᱦᱟᱱᱛᱮ ᱱᱟᱛᱮ ᱠᱟᱱᱟ, ᱱᱤᱛᱚᱜ ᱯᱩᱛᱷᱤ ᱨᱮ ᱦᱮᱡ ᱟᱠᱟᱱᱟ᱾ ᱱᱚᱣᱟ ᱡᱚᱢᱥᱤᱢ ᱵᱤᱱᱛᱤ ᱨᱮᱱᱟᱜ ᱡᱟᱦᱟᱸ ᱯᱩᱛᱷᱤ ᱢᱮᱱᱟᱜ ᱫᱚ, ᱱᱚᱣᱟ ᱯᱩᱛᱷᱤ ᱨᱮᱱᱟᱜ ᱚᱲᱮ ᱚᱨᱯᱟᱛ ᱱᱚᱣᱟ ᱨᱮ ᱥᱮᱨᱮᱧ ᱠᱚ ᱥᱟᱵ ᱠᱟᱛᱮ ᱵᱮᱠᱠᱷᱟ ᱟᱠᱟᱱᱟ᱾ ᱱᱚᱣᱟ ᱦᱤᱥᱟᱹᱵ ᱛᱮ ᱱᱚᱰᱮ ᱟᱵᱚ ᱦᱚᱲ ᱟᱯᱱᱟᱨᱟᱜ ᱫᱷᱚᱨᱚᱢ ᱨᱮ, ᱟᱯᱱᱟᱨᱟᱜ ᱢᱤᱛᱷᱳᱞᱚᱡᱤ ᱨᱮ, ᱟᱯᱱᱟᱨᱟᱜ ᱠᱨᱤᱥᱴᱤ ᱠᱟᱞᱪᱟᱨ, ᱥᱚᱢᱟᱡᱽ ᱵᱮᱵᱚᱥᱛᱷᱟ ᱨᱮᱵᱚᱱ ᱛᱟᱦᱮᱱᱟ, ᱚᱱᱟᱜᱮ ᱢᱤᱫᱴᱟᱝ ᱡᱚᱥ ᱠᱟᱱᱟ᱾ ᱡᱩᱫᱤ ᱛᱮᱦᱮᱧ ᱟᱵᱚ ᱚᱱᱟ ᱠᱷᱚᱱ ᱚᱪᱚᱜ ᱮᱱᱟ ᱵᱚᱱ, ᱛᱟᱦᱚᱞᱮ ᱟᱵᱚ ᱡᱟᱹᱛᱤ ᱰᱩᱵᱩᱡᱚᱜ ᱛᱟᱵᱚᱱᱟ᱾ ᱱᱚᱣᱟ ᱡᱟᱹᱛᱤ, ᱢᱤᱫᱴᱟᱝ ᱡᱟᱹᱛᱤ ᱥᱟᱶᱛᱟ ᱨᱩᱠᱷᱤᱭᱟᱹ ᱨᱮᱱᱟᱜ ᱢᱤᱫᱴᱟᱝ ᱠᱟᱹᱢᱤ ᱦᱚᱨᱟ ᱟᱞᱮ ᱱᱚᱣᱟ ᱠᱷᱚᱱᱞᱮ ᱥᱟᱵ ᱠᱟᱫᱟ, ᱚᱱᱟᱜᱮ ᱢᱟᱨᱟᱝ ᱠᱟᱛᱷᱟ ᱠᱟᱱᱟ᱾ ᱚᱱᱟ ᱥᱟᱶᱛᱮ ᱛᱮᱦᱮᱧ ᱡᱟᱦᱟᱸ ᱞᱮᱠᱟ ᱱᱚᱰᱮ ᱥᱤᱞᱫᱟᱹ ᱯᱟᱛᱟ ᱨᱮ ᱫᱚᱢᱮ ᱡᱟᱹᱥᱛᱤ ᱦᱚᱲ ᱠᱚᱠᱚ ᱦᱮᱡ ᱟᱠᱟᱱᱟ, ᱮᱱᱠᱷᱟᱱ ᱥᱤᱞᱫᱟᱹ ᱯᱟᱛᱟ ᱤᱫᱤ ᱠᱟᱛᱮ ᱪᱮᱫ? ᱥᱤᱞᱫᱟᱹ ᱯᱟᱛᱟ ᱢᱤᱫᱴᱟᱝ ᱱᱤᱛᱚᱜ ᱫᱚ ᱟᱱᱛᱚᱨᱡᱟᱛᱤᱠ ᱥᱮ ᱢᱤᱫᱴᱟᱝ ᱡᱮᱜᱮᱛ ᱡᱟᱠᱟᱛ ᱢᱤᱫᱴᱟᱝ ᱯᱟᱛᱟ ᱨᱮ ᱦᱮᱡ ᱟᱠᱟᱱᱟ᱾ ᱱᱚᱰᱮ ᱫᱚ ᱟᱵᱚ ᱦᱚᱲ ᱦᱚᱯᱚᱱ ᱠᱚᱣᱟᱜ ᱜᱮ ᱯᱟᱛᱟ ᱠᱟᱱᱟ᱾ ᱮᱴᱟᱜ ᱠᱚᱣᱟᱜ ᱫᱚ ᱵᱟᱝ ᱠᱟᱱᱟ᱾ ᱱᱚᱰᱮ ᱟᱨ ᱟᱵᱚ ᱦᱚᱲ ᱦᱚᱯᱚᱱ ᱠᱚ ᱢᱤᱫᱴᱟᱝ ᱱᱚᱣᱟ ᱢᱚᱦᱟ ᱢᱤᱞᱚᱱ ᱠᱷᱮᱛᱨᱚ ᱦᱩᱭ ᱠᱟᱱᱟ᱾ ᱱᱚᱣᱟ ᱡᱟᱭᱜᱟ ᱨᱮ ᱡᱚᱛᱚ ᱠᱷᱚᱱᱟᱜ ᱢᱟᱨᱟᱝ ᱠᱟᱛᱷᱟ ᱦᱩᱭᱩᱜ ᱠᱟᱱᱟ, ᱟᱵᱚ ᱦᱚᱲ ᱦᱚᱯᱚᱱᱟᱜ ᱛᱤᱱᱟᱹᱜ ᱡᱤᱱᱤᱥ ᱧᱟᱢᱚᱜᱼᱟ, ᱟᱵᱚ ᱛᱤᱱᱟᱹᱜ ᱟᱵᱚ ᱥᱚᱢᱟᱡᱽ ᱥᱚᱝᱥᱟᱨ ᱨᱮᱱᱟᱜ ᱥᱟᱢᱟᱱ ᱢᱮᱱᱟᱜ ᱛᱟᱵᱚᱱᱟ, ᱡᱚᱛᱚ ᱱᱚᱣᱟ ᱯᱟᱛᱟ ᱨᱮ ᱧᱟᱢᱚᱜᱼᱟ᱾ ᱱᱚᱰᱮ ᱟᱨ ᱡᱚᱛᱚ ᱠᱷᱚᱱᱟᱜ ᱢᱟᱨᱟᱝ ᱦᱩᱭᱩᱜ ᱠᱟᱱ, ᱱᱚᱰᱮ ᱟᱵᱚ ᱦᱚᱲᱟᱜ ᱥᱟᱱᱛᱟᱲ ᱡᱟᱹᱛᱤᱭᱟᱜ ᱵᱳᱭ ᱢᱮᱞᱟ ᱦᱩᱭᱩᱜᱼᱟ᱾ ᱵᱳᱭ ᱢᱮᱞᱟ ᱞᱮᱠᱟᱜᱮ ᱢᱤᱫᱴᱟᱝ ᱢᱮᱞᱟ ᱦᱩᱭᱩᱜᱼᱟ᱾ ᱱᱚᱣᱟ ᱯᱟᱛᱟ ᱨᱮ ᱵᱳᱭ ᱧᱟᱢᱚᱜᱼᱟ, ᱱᱩᱱᱟᱹᱜ ᱢᱟᱨᱟᱝ ᱵᱳᱭ ᱢᱮᱞᱟ, ᱱᱩᱱᱟᱹᱜ ᱢᱟᱨᱟᱝ ᱴᱟᱨᱱ ᱳᱵᱷᱟᱨ, ᱵᱳᱭ ᱨᱮᱱᱟᱜ ᱠᱤᱨᱤᱧ ᱟᱹᱠᱷᱨᱤᱧ ᱟᱵᱚ ᱦᱚᱲ ᱦᱚᱯᱚᱱᱟᱜ ᱢᱮᱞᱟ ᱨᱮ ᱵᱟᱹᱱᱩᱜᱼᱟ᱾ ᱟᱫᱚ ᱚᱱᱟ ᱞᱮᱠᱟᱛᱮ ᱱᱚᱣᱟ ᱯᱟᱛᱟ ᱫᱚ ᱟᱵᱚ ᱢᱤᱫᱴᱟᱝ ᱡᱟᱹᱛᱤᱭᱟᱹᱨᱤ ᱳᱭᱛᱤᱡᱽᱡᱚ ᱥᱟᱵ ᱟᱠᱟᱫᱟ᱾ ᱱᱚᱰᱮ ᱫᱚ ᱡᱟᱦᱟᱸᱭ ᱠᱚ ᱫᱤᱠᱩ ᱢᱮᱱᱟᱜ ᱠᱚᱣᱟ, ᱫᱤᱠᱩ ᱯᱩᱥᱤ ᱫᱚ ᱵᱟᱠᱚ ᱫᱚᱠᱟᱱᱟ᱾ ᱟᱵᱚ ᱦᱚᱲ ᱦᱚᱯᱚᱱ ᱠᱚ ᱠᱤᱨᱤᱧ ᱟᱹᱠᱷᱨᱤᱧ ᱠᱚ, ᱟᱵᱚ ᱦᱚᱲ ᱦᱚᱯᱚᱱ ᱠᱚᱜᱮ ᱠᱤᱨᱤᱧ ᱠᱚ, ᱦᱚᱲ ᱠᱚ ᱟᱹᱠᱷᱨᱤᱧ ᱠᱚ᱾ ᱟᱨ ᱚᱱᱟ ᱞᱮᱠᱟᱛᱮ ᱟᱹᱰᱤ ᱦᱚᱲ ᱠᱚ ᱱᱚᱣᱟ ᱥᱚᱢᱟᱡᱽ ᱥᱟᱶᱛᱟ ᱨᱮᱱᱟᱜ ᱡᱤᱱᱤᱥ ᱱᱚᱰᱮ ᱡᱟᱦᱟᱸ ᱨᱮ ᱵᱟᱢ ᱧᱟᱢᱟ, ᱱᱚᱰᱮᱢ ᱧᱟᱢᱟ᱾ ᱟᱵᱚ ᱢᱚᱱᱮ ᱠᱟᱜ ᱨᱟᱹᱱᱩ ᱵᱟᱝ ᱧᱟᱢᱚᱜᱼᱟ ᱚᱠᱟᱨᱮ, ᱠᱤᱱᱛᱩ ᱱᱚᱰᱮ ᱨᱟᱹᱱᱩᱢ ᱧᱟᱢᱟ᱾ ᱟᱵᱚ ᱠᱟᱹᱯᱤ ᱵᱟᱝ ᱧᱟᱢᱚᱜᱼᱟ, ᱠᱟᱹᱯᱤ, ᱥᱟᱠᱣᱟ, ᱟᱜ ᱥᱟᱨ, ᱦᱮᱱᱛᱮᱱ ᱥᱟᱱᱟᱢ ᱥᱟᱯᱟᱵ, ᱴᱟᱢᱟᱠ, ᱛᱩᱢᱫᱟᱹᱜ, ᱛᱤᱨᱭᱳ, ᱵᱟᱱᱟᱢ ᱥᱟᱱᱟᱢ ᱧᱟᱢᱚᱜᱼᱟ ᱱᱚᱰᱮ᱾ ᱚᱱᱟᱛᱮ ᱱᱚᱣᱟ ᱫᱚ ᱢᱤᱫᱴᱟᱝ ᱡᱟᱹᱛᱤᱭᱟᱹᱨᱤ ᱟᱵᱚᱣᱟᱜ ᱢᱤᱫᱴᱟᱝ ᱯᱚᱨᱚᱵᱽ ᱠᱟᱱᱟ, ᱯᱟᱛᱟ ᱠᱟᱱᱟ, ᱚᱱᱮ ᱚᱱᱟ᱾ ᱚᱱᱟ ᱥᱟᱶᱛᱮ ᱱᱚᱣᱟ ᱯᱟᱛᱟ ᱨᱮ ᱪᱮᱫ ᱪᱮᱫ ᱠᱷᱟᱢᱛᱤ ᱢᱮᱱᱟᱜᱼᱟ, ᱦᱟᱯᱮᱱ ᱫᱤᱱ ᱨᱮ ᱚᱱᱟ ᱠᱚ ᱯᱩᱨᱟᱹᱣ ᱞᱮᱠᱷᱟᱱ ᱵᱮᱥᱚᱜᱼᱟ? ᱦᱮᱸ, ᱱᱚᱰᱮ ᱱᱚᱣᱟ ᱯᱟᱛᱟ ᱴᱟᱺᱰᱤ ᱨᱮ ᱤᱧ ᱦᱚᱞᱟ ᱦᱮᱡ ᱟᱠᱟᱱᱟ, ᱱᱚᱣᱟ ᱥᱮᱨᱮᱧ ᱛᱮ ᱱᱚᱣᱟ ᱩᱰᱷᱟᱹᱣ ᱦᱚᱪᱚ ᱠᱟᱹᱫᱤᱧᱟ ᱠᱚ ᱱᱚᱰᱮᱱ ᱢᱮᱞᱟ ᱠᱚᱢᱤᱴᱤ᱾ ᱱᱚᱰᱮ ᱡᱟᱦᱟᱸᱧ ᱧᱮᱞ ᱟᱠᱟᱫᱟ, ᱚᱱᱟ ᱫᱚ ᱦᱩᱭᱩᱜ ᱠᱟᱱᱟ, ᱱᱚᱣᱟ ᱡᱟᱭᱜᱟ ᱨᱮ ᱟᱵᱚ ᱦᱚᱲ ᱦᱚᱯᱚᱱᱟᱜ ᱫᱟᱜ ᱥᱮᱫ, ᱨᱟᱪᱟ ᱥᱮᱫ ᱡᱚᱝ ᱞᱟᱹᱜᱤᱫ ᱡᱟᱦᱟᱸ ᱴᱚᱭᱞᱮᱴ, ᱱᱚᱣᱟ ᱨᱮᱱᱟᱜ ᱠᱷᱟᱢᱛᱤ ᱢᱮᱱᱟᱜᱼᱟ᱾ ᱟᱵᱚ ᱩᱱᱟᱹᱜ ᱟᱭᱳ ᱦᱚᱲ ᱠᱚ ᱦᱤᱡᱩᱜ ᱠᱟᱱᱟ, ᱩᱱᱟᱹᱜ ᱩᱱᱠᱩ ᱚᱠᱟᱨᱮᱠᱚ ᱱᱚᱣᱟ ᱠᱚ ᱴᱚᱭᱞᱮᱴ ᱠᱚ ᱵᱮᱵᱚᱦᱟᱨᱟ? ᱱᱚᱣᱟ ᱡᱩᱫᱤ ᱱᱚᱰᱮ ᱠᱷᱚᱱᱟᱜ ᱱᱚᱰᱮᱱ ᱡᱟᱦᱟᱸᱭ ᱠᱚᱨᱛᱨᱤᱯᱚᱠᱠᱷᱚ, ᱦᱚᱞᱟ ᱱᱚᱰᱮᱱᱤᱡ ᱵᱤᱨ ᱵᱟᱦᱟ ᱦᱟᱸᱥᱫᱟ, ᱢᱚᱦᱚᱛᱟᱱ ᱱᱚᱣᱟ ᱯᱚᱪᱷᱤᱢ ᱵᱚᱝᱜᱚ ᱥᱚᱨᱠᱟᱨ ᱢᱚᱱᱛᱨᱤ ᱦᱮᱡ ᱞᱮᱱᱟᱭ, ᱩᱱᱤ ᱚᱵᱚᱥᱥᱚ ᱢᱤᱫᱴᱟᱝ ᱠᱟᱛᱷᱟᱭ ᱮᱢ ᱠᱟᱫᱟ᱾ ᱱᱚᱣᱟ ᱠᱟᱛᱷᱟ ᱟᱞᱮ ᱞᱮ ᱞᱟᱹᱭ ᱞᱮᱫᱟ, ᱱᱚᱣᱟ ᱨᱮᱱᱟᱜ ᱵᱮᱵᱚᱥᱛᱷᱟ ᱢᱮᱰᱟᱢ ᱧᱮᱞ ᱢᱮ, ᱟᱢ ᱢᱮᱱᱟᱜ ᱢᱮᱭᱟ ᱟᱵᱚᱨᱮᱱ᱾ ᱛᱟᱦᱚᱞᱮ ᱩᱱᱤ ᱦᱚᱸ ᱢᱤᱫᱴᱟᱝ ᱠᱟᱛᱷᱟ ᱱᱚᱣᱟᱭ ᱢᱮᱱ ᱠᱟᱫᱟ ᱡᱮ ᱱᱚᱰᱮ ᱦᱤᱡᱩᱜ ᱠᱟᱱ ᱫᱤᱱ ᱨᱮ ᱡᱩᱫᱤ NOC, ᱱᱚᱣᱟ ᱡᱟᱭᱜᱟ ᱨᱮ NOC ᱞᱮ ᱧᱟᱢᱟ, ᱵᱮᱵᱚᱥᱛᱷᱟ, ᱛᱟᱦᱚᱞᱮ ᱱᱚᱜᱼᱚ ᱱᱟ ᱴᱚᱭᱞᱮᱴ ᱥᱮ ᱵᱤᱥᱮᱥ ᱠᱟᱛᱮ ᱠᱩᱲᱤ ᱦᱚᱯᱚᱱ ᱠᱚᱣᱟᱜ ᱫᱟᱜ ᱨᱮᱱᱟᱜ ᱵᱮᱵᱚᱥᱛᱷᱟ ᱟᱨ ᱴᱚᱭᱞᱮᱴ ᱵᱮᱵᱚᱥᱛᱷᱟ, ᱠᱩᱲᱤ ᱦᱚᱯᱚᱱ ᱞᱟᱹᱜᱤᱫ ᱟᱞᱟᱫᱟ, ᱠᱚᱲᱟ ᱦᱚᱯᱚᱱ ᱞᱟᱹᱜᱤᱫ ᱟᱞᱟᱫᱟ, ᱡᱩᱫᱟᱹ ᱢᱤᱫᱴᱟᱝ ᱵᱮᱵᱚᱥᱛᱷᱟ ᱠᱚᱨᱟᱣ ᱨᱮᱱᱟᱜ ᱠᱷᱟᱢᱛᱤ ᱧᱮᱞ ᱠᱟᱱᱟ᱾ ᱟᱨ ᱵᱟᱹᱠᱤ ᱫᱚ ᱢᱤᱫᱴᱟᱝ ᱱᱚᱰᱮ ᱵᱟᱠᱚ, ᱚᱱᱟ ᱫᱚ ᱟᱵᱚ ᱛᱮᱜᱮ ᱵᱚᱱ, ᱢᱮᱞᱟ ᱠᱩᱢᱩᱴ ᱢᱮᱱᱟᱜ ᱠᱚᱣᱟ, ᱱᱩᱠᱩ ᱟᱹᱰᱤ ᱵᱷᱟᱹᱜᱤ ᱵᱷᱟᱹᱜᱤ ᱵᱷᱚᱞᱮᱱᱴᱤᱭᱟᱨ ᱢᱮᱱᱟᱜ ᱠᱚᱣᱟ᱾ ᱡᱷᱚᱛᱚ ᱠᱷᱚᱱᱟᱜ ᱢᱟᱨᱟᱝ ᱠᱟᱛᱷᱟ ᱦᱩᱭᱩᱜ ᱠᱟᱱᱟ, ᱱᱚᱰᱮᱱ ᱡᱟᱦᱟᱸᱭ ᱵᱷᱚᱞᱮᱱᱴᱤᱭᱟᱨ ᱯᱷᱳᱨᱥ ᱢᱮᱱᱟᱜ ᱠᱚᱫᱚ ᱱᱚᱣᱟ ᱢᱮᱞᱟ ᱠᱩᱢᱩᱴ ᱨᱮ, ᱱᱩᱠᱩ ᱚᱠᱚᱭ ᱦᱚᱸ ᱯᱟᱹᱣᱨᱟᱹ ᱦᱟᱺᱰᱤ ᱵᱟᱠᱚ ᱧᱩᱭᱟ᱾ ᱱᱩᱠᱩ ᱜᱤᱫᱽᱨᱟᱹ ᱮᱛᱚ ᱱᱩᱠᱩᱣᱟᱜ ᱱᱩᱱᱟᱹᱜ ᱢᱤᱫᱴᱟᱝ ᱵᱷᱟᱹᱜᱤ ᱱᱚᱣᱟ ᱠᱟᱹᱢᱤ ᱦᱚᱨᱟ ᱨᱮ ᱚᱱᱟ ᱠᱚᱱᱴᱨᱳᱞ ᱫᱟᱠᱚ, ᱮᱵᱚᱝ ᱱᱩᱠᱩ ᱥᱚᱸᱜᱮ ᱯᱩᱞᱤᱥ ᱯᱨᱚᱥᱟᱥᱚᱱ ᱦᱚᱸ ᱱᱚᱰᱮ ᱥᱚᱦᱚᱡᱳᱜᱤᱛᱟ ᱮᱢ ᱠᱟᱫᱟᱭ᱾ ᱱᱚᱰᱮ ᱴᱨᱟᱯᱷᱤᱠ ᱵᱟᱠᱚ ᱡᱟᱢ ᱦᱚᱪᱚ ᱠᱟᱱᱟ, ᱦᱚᱲᱟᱜ ᱠᱟᱹᱭᱡᱟᱹ ᱠᱷᱟᱹᱯᱟᱹᱨᱤ ᱵᱟᱹᱱᱩᱜᱼᱟ᱾ ᱟᱨ ᱱᱮᱥ ᱫᱚ ᱚᱱᱟ ᱯᱟᱹᱦᱤᱞ ᱫᱚ ᱛᱟᱦᱮᱸ ᱠᱟᱱ ᱨᱮᱦᱚᱸ, ᱱᱮᱥ ᱫᱚ ᱚᱱᱟ ᱦᱟᱺᱰᱤ ᱯᱟᱹᱣᱨᱟᱹ ᱠᱚᱦᱚᱸ ᱠᱚᱢ ᱟᱠᱟᱱᱟ᱾ ᱠᱚᱢ ᱤᱫᱤᱭᱮᱫᱟᱵᱚᱱ, ᱢᱮᱱ ᱯᱨᱚᱪᱟᱨ ᱦᱚᱪᱚ ᱦᱩᱭᱩᱜ ᱠᱟᱱᱟ, ᱵᱩᱡᱷᱟᱹᱣ ᱦᱚᱪᱚ ᱦᱩᱭᱩᱜ ᱠᱟᱱᱟ, ᱟᱨ ᱢᱟᱛᱟᱞ ᱱᱤᱭᱟᱹ ᱫᱷᱟᱣ ᱵᱟᱹᱱᱩᱜ ᱠᱚᱣᱟ᱾ ᱟᱫᱚ ᱚᱱᱟ ᱞᱮᱠᱟᱛᱮ ᱚᱱᱟ ᱫᱚ ᱵᱷᱟᱹᱜᱤᱭᱟ, ᱠᱤᱱᱛᱩ ᱡᱟᱛᱮ ᱦᱟᱺᱰᱤ ᱯᱟᱹᱣᱨᱟᱹ ᱠᱚᱢᱚᱜ, ᱚᱱᱟ ᱡᱟᱛᱮ ᱦᱟᱺᱰᱤ ᱯᱟᱹᱣᱨᱟᱹ ᱚᱱᱟ ᱦᱟᱴ ᱱᱚᱰᱮ ᱵᱟᱝ ᱵᱟᱹᱭᱥᱟᱹᱜ, ᱯᱟᱹᱣᱨᱟᱹ ᱰᱷᱮᱨ ᱵᱮᱥᱤ ᱵᱟᱝ ᱟᱹᱠᱷᱨᱤᱧᱚᱜ, ᱱᱚᱣᱟ ᱢᱮᱞᱟ ᱠᱚᱨᱛᱨᱤᱯᱚᱠᱠᱷᱚ ᱛᱚᱨᱚᱯ ᱠᱷᱚᱱᱟᱜ ᱤᱧ ᱱᱮᱦᱚᱨᱤᱧ ᱫᱚᱦᱚᱭᱟ᱾ ᱠᱟᱨᱚᱱ ᱱᱚᱣᱟ ᱫᱚ ᱦᱟᱺᱰᱤ ᱯᱟᱹᱣᱨᱟᱹ ᱧᱩ ᱨᱮᱱᱟᱜ ᱢᱮᱞᱟ ᱫᱚ ᱵᱟᱝ ᱠᱟᱱᱟ, ᱢᱚᱦᱟᱢᱤᱞᱚᱱ ᱠᱟᱱ᱾ ᱱᱚᱰᱮ ᱫᱟᱸᱥᱟᱭ ᱮᱱᱮᱡ ᱦᱩᱭᱩᱜ ᱠᱟᱱᱟ, ᱱᱚᱰᱮ ᱠᱟᱨᱟᱢ ᱮᱱᱮᱡ ᱥᱮᱫᱟᱭ ᱦᱩᱭᱩᱜ ᱠᱟᱱ ᱛᱟᱦᱮᱸ, ᱱᱤᱛᱚᱜ ᱫᱚ ᱵᱟᱝ ᱦᱩᱭᱩᱜ ᱠᱟᱱ ᱨᱮᱦᱚᱸ ᱱᱤᱭᱟᱹ ᱫᱚ ᱱᱤᱭᱚᱢ ᱵᱟᱝ ᱧᱮᱞ ᱞᱮᱱᱟ᱾ ᱯᱟᱛᱟ ᱮᱱᱮᱡ ᱦᱩᱭᱩᱜ ᱠᱟᱱᱟ, ᱱᱚᱣᱟ ᱵᱷᱟᱹᱜᱤ ᱵᱷᱟᱹᱜᱤ ᱥᱤᱞᱯᱚ ᱥᱚᱝᱥᱠᱨᱤᱛᱤ ᱨᱮᱱᱟᱜ ᱠᱟᱞᱪᱟᱨ ᱦᱩᱭᱩᱜ ᱠᱟᱱᱟ᱾ ᱚᱸᱰᱮ ᱦᱟᱺᱰᱤ ᱯᱟᱹᱣᱨᱟᱹ ᱧᱩ ᱵᱟᱝᱠᱷᱟᱱ ᱜᱮ ᱵᱷᱟᱹᱜᱤᱜᱼᱟ, ᱚᱱᱮ ᱚᱱᱟ ᱠᱚ ᱵᱚᱱᱫᱚ ᱨᱮᱱᱟᱜ ᱢᱤᱫᱴᱟᱝ ᱠᱟᱛᱷᱟ ᱞᱟᱹᱭ ᱦᱩᱭ ᱠᱟᱱᱟ᱾ ᱠᱷᱟᱢᱛᱤ ᱫᱚ ᱚᱱᱮ ᱚᱱᱟ ᱠᱚᱜᱮ᱾ ᱚᱱᱟ ᱥᱟᱶᱛᱮ ᱦᱟᱸᱜ ᱡᱟᱦᱟᱸ ᱞᱮᱠᱟ, ᱢᱟᱱᱮ, ᱥᱟᱹᱨᱤ ᱫᱷᱚᱨᱚᱢ ᱤᱫᱤ ᱠᱟᱛᱮ ᱮᱢ ᱜᱚᱵᱮᱥᱚᱱᱟᱭᱮᱫᱟ, ᱚᱱᱟ ᱥᱟᱶᱛᱮ ᱥᱟᱹᱨᱤ ᱫᱷᱚᱨᱚᱢ ᱜᱩᱨᱩ ᱞᱮᱠᱟᱛᱮ ᱦᱟᱸᱜ ᱠᱚ ᱪᱷᱟᱹᱴᱭᱟᱹᱨ ᱟᱠᱟᱫ ᱢᱮᱭᱟ᱾ ᱟᱨ ᱱᱚᱰᱮ ᱡᱟᱦᱟᱸ ᱞᱮᱠᱟ ᱫᱚ ᱦᱟᱸᱜ ᱥᱤᱞᱫᱟᱹ ᱯᱟᱛᱟ, ᱡᱟᱦᱟᱸ ᱞᱮᱠᱟ ᱠᱤᱪᱷᱩ ᱜᱷᱟᱹᱲᱤᱡ ᱞᱟᱦᱟ ᱨᱮᱜᱮᱢ ᱢᱮᱱ ᱠᱮᱫᱟ ᱡᱮ ᱥᱤᱞᱫᱟᱹ ᱯᱟᱛᱟ ᱫᱚ ᱥᱟᱱᱛᱟᱲ ᱠᱚᱣᱟᱜ ᱠᱟᱱᱟ, ᱮᱱᱠᱷᱟᱱ ᱱᱚᱰᱮ ᱡᱟᱦᱟᱸ ᱵᱚᱸᱜᱟ ᱵᱩᱨᱩ, ᱚᱱᱟ ᱵᱚᱸᱜᱟ ᱵᱩᱨᱩ ᱫᱚ ᱥᱟᱱᱛᱟᱲ ᱵᱟᱫ ᱠᱟᱛᱮ ᱮᱴᱟᱜ ᱡᱟᱹᱛᱤ ᱠᱚ, ᱟᱹᱫᱤᱵᱟᱹᱥᱤ ᱡᱟᱹᱛᱤ ᱠᱚᱠᱚ ᱵᱚᱸᱜᱟ ᱵᱩᱨᱩᱭᱮᱫᱟ᱾ ᱟᱫᱚ ᱱᱚᱣᱟ ᱠᱚ ᱤᱫᱤ ᱠᱟᱛᱮ ᱪᱮᱫ ᱮᱢ ᱢᱮᱱᱟ? ᱦᱮᱸ, ᱱᱚᱰᱮᱱᱤᱡ ᱡᱟᱦᱟᱸᱭ ᱵᱚᱸᱜᱟ ᱠᱟᱱᱟᱭ, ᱱᱩᱭ ᱫᱚ ᱵᱟᱵᱟ ᱵᱷᱳᱭᱨᱳᱵ ᱠᱟᱱᱟᱭ᱾ ᱱᱩᱭ ᱫᱚ ᱟᱵᱚ ᱥᱟᱱᱛᱟᱲ ᱡᱟᱹᱛᱤ ᱨᱮᱱ ᱫᱚ ᱵᱟᱝ ᱠᱟᱱᱟᱭ᱾ ᱱᱩᱠᱩ ᱫᱚ ᱯᱟᱦᱟᱱ ᱠᱚ ᱵᱚᱸᱜᱟᱭᱟ᱾ ᱯᱟᱦᱟᱱ ᱢᱟᱱᱮ ᱱᱩᱠᱩ ᱫᱚ ᱮᱴᱟᱜ ᱵᱟᱝ ᱫᱚ ᱢᱩᱸᱰᱟᱹ ᱠᱟᱱ ᱠᱚ, ᱡᱟᱭᱦᱳᱠ, ᱩᱱᱠᱩ ᱠᱚ ᱵᱚᱸᱜᱟᱭᱟ᱾ ᱟᱵᱚ ᱦᱚᱲᱟᱜ ᱵᱟᱝ ᱠᱟᱱ ᱨᱮᱦᱚᱸ, ᱟᱵᱚ ᱦᱚᱲ ᱫᱚ ᱚᱱᱟ ᱵᱚᱸᱜᱟ ᱵᱩᱨᱩ ᱥᱚᱸᱜᱮ ᱫᱚ ᱦᱚᱲᱟᱜ ᱫᱚ ᱡᱳᱜᱽ ᱫᱚ ᱰᱷᱮᱨ ᱫᱚ ᱵᱟᱹᱱᱩᱜᱼᱟ᱾ ᱢᱩᱞᱚᱛ ᱦᱩᱭᱩᱜ ᱠᱟᱱᱟ, ᱟᱵᱚ ᱦᱚᱲ ᱦᱚᱯᱚᱱ ᱫᱚ ᱚᱱᱟ ᱵᱮᱲᱦᱟᱭ ᱛᱮᱠᱚ ᱟᱠᱚ ᱯᱟᱛᱟᱭᱟᱠᱚ᱾ ᱢᱟᱱᱮ, ᱡᱮᱦᱮᱛᱩ ᱟᱵᱚ ᱦᱚᱲ ᱫᱚ ᱨᱟᱹᱥᱠᱟᱹᱣᱟᱱ ᱡᱟᱹᱛᱤ ᱠᱟᱱᱟ ᱵᱚᱱ, ᱡᱟᱦᱟᱸ ᱨᱮᱜᱮ ᱢᱤᱫᱴᱟᱝ ᱯᱚᱨᱚᱵᱽ ᱦᱩᱭᱱᱟ, ᱫᱤᱠᱩ ᱯᱚᱨᱚᱵᱽ ᱦᱩᱭᱱᱟ, ᱱᱚᱣᱟ ᱫᱚ ᱦᱤᱱᱫᱩ ᱰᱚᱢᱤᱱᱮᱴᱮᱰ ᱫᱤᱥᱚᱢ ᱠᱟᱱᱟ ᱛᱚ, ᱦᱤᱱᱫᱩᱣᱟᱜ ᱢᱮᱞᱟ ᱜᱮ ᱦᱩᱭᱩᱜᱼᱟ᱾ ᱛᱟᱦᱚᱞᱮ ᱠᱷᱟᱱ ᱚᱸᱰᱮ ᱟᱵᱚ ᱫᱚ ᱡᱮᱠᱳᱱᱳ ᱚᱱᱠᱟᱱ ᱵᱚᱸᱜᱟ ᱵᱩᱨᱩ ᱨᱮ ᱦᱚᱲ ᱥᱮᱱ ᱠᱟᱛᱮ ᱟᱠᱚ ᱢᱚᱛᱚ ᱠᱚ ᱨᱟᱹᱥᱠᱟᱹᱭᱟ, ᱫᱤᱠᱩ ᱥᱚᱸᱜᱮ ᱵᱟᱠᱚ ᱢᱮᱥᱟᱜᱼᱟ᱾ ᱛᱟᱦᱚᱞᱮ ᱱᱚᱰᱮ ᱚᱱᱟ ᱡᱟᱦᱟᱸ ᱵᱚᱸᱜᱟ ᱵᱩᱨᱩ ᱦᱩᱭᱩᱜ ᱠᱟᱱᱟ, ᱱᱚᱰᱮ ᱵᱟᱵᱟ ᱵᱷᱳᱭᱨᱳᱵᱟᱜ ᱡᱟᱦᱟᱸ ᱵᱚᱸᱜᱟ ᱦᱩᱭᱩᱜ ᱠᱟᱱᱟ, ᱚᱱᱟ ᱫᱚ ᱫᱤᱠᱩ ᱦᱚᱯᱚᱱᱟᱜ ᱦᱩᱭᱩᱜ ᱠᱟᱱᱟ᱾ ᱱᱩᱠᱩ ᱫᱚ ᱞᱟᱦᱟ ᱦᱤᱞᱳᱜ ᱠᱚ ᱵᱚᱸᱜᱟ ᱟᱠᱟᱫᱟ᱾ ᱞᱟᱦᱟ ᱦᱤᱞᱳᱜ ᱢᱟᱱᱮ ᱫᱚᱥᱚᱢ ᱦᱤᱞᱳᱜ ᱥᱮ ᱚᱱᱠᱟ ᱠᱚ ᱵᱚᱸᱜᱟ ᱟᱠᱟᱫᱟ ᱪᱚᱝ᱾ ᱠᱟᱨᱚᱱ ᱮᱠᱟᱫᱚᱥᱤ ᱠᱷᱚᱱ ᱮᱦᱚᱵᱚᱜ ᱠᱟᱱᱟ, ᱮᱱᱦᱤᱞᱳᱜ ᱫᱚ ᱟᱞᱮ ᱫᱚ ᱵᱚᱸᱜᱟ ᱵᱩᱨᱩ ᱦᱮᱡ ᱠᱟᱛᱮ ᱵᱟᱞᱮ ᱧᱮᱞ ᱟᱠᱟᱫᱟ᱾ ᱤᱧ ᱡᱚᱠᱷᱚᱱ ᱦᱮᱡ ᱠᱟᱱᱟ, ᱤᱧ ᱛᱤᱥ ᱦᱚᱸ ᱵᱟᱹᱧ ᱧᱮᱞ ᱟᱠᱟᱫᱟ, ᱛᱟᱦᱚᱞᱮ ᱞᱟᱦᱟ ᱦᱤᱞᱳᱜ ᱠᱟᱱᱟ ᱦᱚᱭᱛᱳ᱾ ᱟᱫᱚ ᱚᱱᱟ ᱞᱮᱠᱟᱛᱮ ᱩᱱᱠᱩ ᱠᱚ ᱟᱠᱚ ᱢᱚᱛᱚ ᱠᱚ ᱵᱚᱸᱜᱟᱭᱮᱫ ᱨᱮᱦᱚᱸ, ᱱᱩᱠᱩ ᱫᱚ ᱟᱫᱚ ᱠᱚ ᱪᱟᱞᱟᱣ ᱪᱟᱵᱟᱜ ᱠᱟᱱᱟ᱾ ᱟᱫᱚ ᱫᱚᱥᱟᱨ ᱦᱤᱞᱳᱜ ᱫᱚ ᱟᱵᱚ ᱦᱚᱲ ᱦᱚᱯᱚᱱ ᱜᱮ, ᱚᱱᱮ ᱫᱚ ᱩᱱᱤ ᱫᱚ ᱱᱚᱰᱮ ᱡᱮ ᱵᱟᱵᱟ ᱵᱷᱳᱭᱨᱳᱵᱟᱜ ᱠᱚ ᱥᱚᱝᱠᱤᱨᱛᱚᱱ ᱫᱟ, ᱚᱱᱟ ᱠᱚ ᱫᱤᱠᱩ ᱠᱚ ᱥᱮᱨᱮᱧ ᱫᱟ, ᱚᱱᱟ ᱫᱚ ᱵᱟᱝ ᱠᱟᱱᱟ᱾ ᱱᱚᱰᱮ ᱫᱚ ᱟᱵᱚᱣᱟᱜ ᱜᱮ ᱥᱚᱝᱠᱤᱨᱛᱚᱱ ᱦᱩᱭᱩᱜ ᱠᱟᱱᱟ, ᱟᱵᱚ ᱦᱚᱲᱟᱜ ᱫᱟᱸᱥᱟᱭ ᱮᱱᱮᱡ ᱦᱩᱭᱩᱜ ᱠᱟᱱᱟ, ᱟᱵᱚᱣᱟᱜ ᱠᱟᱨᱟᱢ ᱮᱱᱮᱡ ᱦᱩᱭᱩᱜ ᱠᱟᱱᱟ, ᱟᱵᱚᱣᱟᱜ ᱯᱟᱛᱟ ᱮᱱᱮᱡ ᱦᱩᱭᱩᱜ ᱠᱟᱱᱟ, ᱟᱵᱚᱣᱟᱜ ᱛᱤᱱᱟᱹᱜ ᱥᱮ ᱦᱚᱲᱟᱜ ᱯᱟᱛᱟ ᱥᱮᱨᱮᱧ ᱨᱮᱱᱟᱜ ᱛᱤᱱᱟᱹᱜ ᱨᱚᱠᱚᱢ, ᱛᱤᱱᱟᱹᱜ ᱞᱮᱠᱟᱱᱟᱜ ᱢᱚᱡᱽ ᱫᱤᱠ ᱢᱮᱱᱟᱜᱼᱟ, ᱚᱱᱟ ᱢᱮᱱᱟᱜᱼᱟ, ᱚᱱᱟ ᱦᱩᱭᱩᱜ ᱠᱟᱱᱟ᱾ ᱟᱫᱚ ᱦᱚᱲ ᱦᱚᱯᱚᱱ ᱫᱚ ᱨᱟᱹᱥᱠᱟᱹᱣᱟᱱ ᱡᱟᱹᱛᱤ ᱠᱟᱱᱟ ᱵᱚᱱ᱾ ᱡᱚᱠᱷᱚᱱ ᱜᱮ ᱡᱟᱦᱟᱸᱭ ᱠᱚ ᱢᱮᱞᱟᱭᱟ, ᱯᱚᱨᱚᱵᱽ ᱟᱠᱚ, ᱯᱩᱡᱟᱹᱭᱟᱠᱚ, ᱥᱮ ᱫᱤᱠᱩ ᱠᱚ, ᱚᱱᱠᱟ ᱦᱤᱱᱫᱩ ᱫᱤᱠᱩᱣᱟᱜ ᱠᱟᱹᱢᱤ ᱢᱮᱱᱟᱜᱼᱟ᱾ ᱟᱵᱚ ᱢᱚᱱᱮ ᱠᱟᱜ ᱢᱮ ᱡᱟᱦᱟᱸ ᱨᱮ ᱱᱩᱠᱩ ᱢᱟᱜᱽ ᱵᱚᱸᱜᱟ ᱨᱮ ᱯᱤᱨᱟᱜ ᱵᱚᱸᱜᱟ ᱦᱩᱭᱩᱜᱼᱟ, ᱯᱤᱨ ᱵᱚᱸᱜᱟ ᱦᱩᱭᱩᱜᱼᱟ, ᱚᱸᱰᱮ ᱦᱚᱲᱟᱜ ᱯᱤᱨ ᱠᱚ, ᱫᱤᱠᱩ ᱩᱱᱠᱩ ᱛᱩᱲᱩᱠ ᱠᱚ ᱪᱟᱞᱟᱜᱼᱟ ᱯᱤᱨ ᱴᱷᱮᱱ᱾ ᱦᱚᱲ ᱦᱚᱯᱚᱱ ᱫᱚ ᱚᱱᱟ ᱞᱟᱥᱟᱬᱦᱮᱫ ᱛᱮ ᱟᱞᱟᱫᱟ ᱠᱚ ᱵᱚᱸᱜᱟᱭᱟ᱾ ᱡᱮᱢᱚᱱ ᱯᱟᱺᱰᱩᱣᱟᱹ ᱨᱮᱱᱟᱜ ᱡᱟᱦᱟᱸ ᱢᱮᱞᱟ, ᱚᱱᱟ ᱫᱚ ᱯᱤᱨ ᱨᱮᱱᱟᱜ ᱢᱮᱞᱟ ᱠᱟᱱᱟ᱾ ᱠᱤᱱᱛᱩ ᱯᱟᱺᱰᱩᱣᱟᱹ ᱨᱮᱱᱟᱜ ᱡᱟᱦᱟᱸ ᱵᱟᱨᱟᱝ ᱦᱩᱭᱩᱜ ᱫᱚ, ᱱᱚᱣᱟ ᱯᱟᱺᱰᱩᱣᱟᱹ ᱵᱟᱨᱟᱝ ᱯᱟᱛᱟ ᱨᱮᱫᱚ ᱮᱠᱮᱱ ᱦᱚᱲ ᱜᱮ᱾ ᱛᱟᱦᱚᱞᱮ ᱩᱱᱠᱩ ᱯᱤᱨ ᱥᱚᱸᱜᱮ ᱫᱚ ᱥᱚᱢᱯᱚᱨᱠᱚ ᱵᱟᱹᱱᱩᱜᱼᱟ᱾ ᱛᱟᱦᱚᱞᱮ ᱩᱱᱠᱩ ᱢᱤᱫᱴᱟᱝ ᱠᱟᱛᱷᱟ ᱟᱵᱚ ᱦᱚᱲᱟᱜ ᱢᱮᱱᱟᱜᱼᱟ, ᱦᱚᱲ ᱫᱚ ᱱᱚᱝᱠᱟᱱ ᱨᱟᱹᱥᱠᱟᱹᱣᱟᱱ ᱡᱟᱹᱛᱤ ᱠᱟᱱᱟ ᱵᱚᱱ᱾ ᱟᱵᱚ ᱫᱚ ᱨᱟᱹᱥᱠᱟᱹ ᱨᱮᱜᱮ ᱡᱚᱢᱟᱵᱚᱱ, ᱧᱩᱭᱟᱵᱚᱱ, ᱨᱟᱹᱥᱠᱟᱹ ᱨᱮᱵᱚᱱ ᱛᱟᱦᱮᱱᱟ᱾ ᱟᱨ ᱥᱚᱢᱟᱡᱽ ᱫᱚᱨᱭᱟ, ᱥᱚᱢᱟᱡᱽ ᱜᱟᱰᱟ ᱨᱮᱱᱟᱜ ᱫᱟᱜ ᱵᱚᱱ ᱧᱩᱭᱟ, ᱨᱮᱭᱟᱲ ᱠᱟᱸᱰᱟ ᱨᱮᱱᱟᱜ ᱫᱟᱜ, ᱱᱚᱝᱠᱟ ᱠᱚ ᱥᱮᱨᱮᱧ ᱞᱟᱹᱭᱟ ᱠᱚ᱾ ᱛᱟᱦᱚᱞᱮ ᱟᱵᱚ ᱦᱚᱲ ᱦᱚᱯᱚᱱ ᱫᱚ ᱛᱩᱲᱩᱠ ᱠᱚ ᱨᱟᱹᱥᱠᱟᱹᱭᱮᱫᱟ, ᱩᱱᱠᱩ ᱵᱚᱸᱜᱟᱭᱮᱫᱟ ᱠᱚ, ᱦᱤᱱᱫᱩ ᱠᱚ ᱵᱚᱸᱜᱟᱭᱮᱫᱟ ᱠᱚ, ᱟᱠᱚ ᱢᱚᱛᱚ ᱠᱚ ᱵᱚᱸᱜᱟᱭᱮᱫᱟ᱾ ᱩᱱᱠᱩ ᱥᱚᱸᱜᱮ ᱟᱵᱚ ᱟᱞᱟᱫᱟ ᱢᱤᱫᱴᱟᱝ ᱴᱷᱟᱶ ᱵᱮᱱᱟᱣ ᱠᱟᱛᱮ ᱚᱸᱰᱮ ᱵᱚᱱ ᱯᱟᱛᱟ ᱵᱚᱱ ᱮᱱᱮᱡ ᱠᱟᱱᱟ᱾ ᱚᱸᱰᱮ ᱫᱚ ᱩᱱᱠᱩᱣᱟᱜ ᱛᱩᱲᱩᱠᱟᱜ ᱮᱱᱮᱡ ᱫᱚ᱾ ᱟᱫᱚ ᱚᱱᱟ ᱞᱮᱠᱟᱛᱮ ᱦᱤᱱᱫᱩ ᱫᱤᱠᱩ ᱥᱚᱸᱜᱮ ᱫᱚ ᱟᱵᱚᱣᱟᱜ ᱫᱚ ᱥᱟᱹᱜᱟᱹᱭ ᱫᱚ ᱵᱟᱹᱱᱩᱜᱼᱟ᱾ ᱚᱱᱟ ᱞᱟᱥᱱᱟ ᱛᱮ ᱵᱚᱸᱜᱟ ᱵᱩᱨᱩ ᱦᱩᱭᱩᱜ ᱠᱟᱱᱟ᱾ ᱟᱨᱚ ᱟᱵᱚ ᱟᱹᱰᱤ ᱡᱟᱭᱜᱟ ᱢᱮᱱᱟᱜᱼᱟ, ᱢᱟᱜ ᱢᱚᱬᱮ ᱯᱟᱛᱟ ᱦᱩᱭᱩᱜᱼᱟ᱾ ᱢᱟᱜ ᱢᱚᱬᱮ ᱯᱟᱛᱟ ᱦᱩᱭᱩᱜᱼᱟ, ᱚᱸᱰᱮ ᱠᱚ ᱢᱟᱜ ᱢᱚᱬᱮᱭᱟᱠᱚ ᱟᱨ ᱫᱚᱥᱟᱨ ᱦᱤᱞᱳᱜ ᱠᱚ ᱯᱟᱛᱟᱭᱟᱠᱚ, ᱚᱱᱟ ᱦᱚᱸᱵᱚᱱ ᱨᱟᱹᱥᱠᱟᱹᱭᱟ᱾ ᱟᱫᱚ ᱚᱱᱟ ᱞᱮᱠᱟᱛᱮ ᱟᱵᱚᱣᱟᱜ ᱱᱚᱣᱟ ᱯᱟᱛᱟ ᱫᱚ ᱱᱚᱣᱟ ᱟᱵᱚ ᱞᱮᱠᱟᱛᱮ ᱵᱚᱱ ᱠᱟᱹᱢᱤᱭᱮᱫᱟ, ᱫᱤᱠᱩᱣᱟᱜ ᱯᱚᱨᱚᱵᱽ ᱨᱮᱦᱚᱸ ᱚᱱᱮ ᱚᱱᱟ ᱠᱟᱛᱷᱟ᱾ ᱚᱱᱟ ᱥᱟᱶᱛᱮ ᱟᱫᱚ ᱦᱟᱸᱜ ᱱᱚᱣᱟ ᱡᱟᱦᱟᱸ ᱥᱤᱞᱫᱟᱹ ᱯᱟᱛᱟ ᱨᱮ ᱡᱟᱦᱟᱸ ᱨᱮ ᱵᱷᱳᱭᱨᱳᱵ ᱵᱚᱸᱜᱟ ᱦᱟᱸᱜ ᱠᱚ ᱵᱚᱸᱜᱟ ᱦᱟᱭ ᱠᱟᱱᱟ ᱠᱚ, ᱟᱫᱚ ᱚᱱᱟ ᱵᱷᱳᱭᱨᱳᱵ ᱵᱚᱸᱜᱟ ᱨᱮ ᱟᱵᱚ ᱥᱟᱱᱛᱟᱲ ᱦᱚᱲ ᱠᱚ ᱵᱚᱸᱜᱟ ᱞᱟᱹᱠᱛᱤ ᱠᱟᱱᱟ ᱥᱮ ᱵᱟᱝ ᱠᱟᱱᱟ? ᱮᱠᱫᱚᱢ ᱵᱟᱝ ᱠᱟᱱᱟ᱾ ᱟᱵᱚ ᱫᱚ, ᱟᱵᱚᱨᱮᱱ ᱱᱩᱭ ᱫᱚ ᱵᱟᱝ ᱠᱟᱱᱟᱭ᱾ ᱱᱩᱠᱩ ᱫᱚ ᱫᱤᱠᱩ ᱢᱮᱱᱟᱜ ᱠᱚᱣᱟ, ᱟᱠᱚ ᱠᱚ ᱵᱚᱸᱜᱟᱭᱮᱫᱟ ᱠᱚ, ᱦᱮᱸ ᱥᱮ? ᱟᱨ ᱩᱱᱠᱩ ᱨᱮᱱ ᱡᱟᱦᱟᱸᱭ ᱯᱩᱡᱟᱹᱨᱤ ᱠᱟᱱᱟᱭ, ᱱᱩᱭ ᱯᱟᱦᱟᱱ ᱠᱟᱱᱟᱭ᱾ ᱱᱩᱠᱩ ᱫᱚ ᱮᱴᱟᱜ, ᱱᱩᱠᱩ ᱟᱨ ᱟᱞᱟᱫᱟ ᱴᱨᱟᱭᱤᱵᱽ ᱨᱮᱱ ᱠᱟᱱᱟ ᱠᱚ, ᱩᱱᱠᱩ ᱫᱚ ᱯᱟᱦᱟᱱ ᱠᱚ᱾ ᱟᱵᱚ ᱡᱮᱢᱚᱱ ᱱᱟᱭᱠᱮ, ᱱᱩᱠᱩ ᱢᱩᱸᱰᱟᱹ ᱨᱟᱲᱠᱟᱱ ᱫᱚ ᱯᱟᱦᱟᱱ ᱠᱚ ᱢᱮᱛᱟ ᱠᱚᱣᱟ, ᱩᱱᱤ ᱵᱚᱸᱜᱟᱭᱮᱫᱟ᱾ ᱛᱟᱦᱚᱞᱮ ᱩᱱᱤ ᱠᱚ ᱡᱩᱫᱤ ᱡᱟᱦᱟᱸᱭ ᱠᱚ ᱵᱚᱸᱜᱟᱭᱮᱫ, ᱱᱩᱭ ᱫᱚ ᱦᱩᱭ ᱫᱟᱲᱮᱭᱟᱜᱼᱟ ᱮᱴᱟᱜ ᱴᱨᱟᱭᱤᱵᱽ ᱨᱮᱱ ᱵᱚᱸᱜᱟ ᱠᱟᱱᱟᱭ, ᱟᱵᱚᱨᱮᱱ ᱫᱚᱭ ᱵᱟᱝ ᱠᱟᱱᱟ᱾ ᱟᱫᱚ ᱡᱩᱫᱤ ᱟᱵᱚ ᱦᱚᱲ ᱦᱚᱯᱚᱱ ᱠᱚ ᱚᱱᱟ ᱯᱟᱥᱟᱯᱟᱥᱤ ᱟᱵᱚ ᱫᱚ ᱫᱟᱜ ᱞᱮᱠᱟᱱ ᱦᱚᱲ ᱠᱟᱱᱟ ᱵᱚᱱ, ᱡᱚᱛᱚ ᱦᱚᱲ ᱥᱟᱶ ᱜᱟᱛᱮ ᱜᱟᱛᱮ ᱵᱚᱱ ᱛᱟᱦᱮᱱᱟ᱾ ᱟᱵᱚ ᱪᱳᱦᱩᱫᱤᱱ ᱨᱮ ᱡᱟᱦᱟᱸᱭ ᱫᱤᱥᱚᱢ ᱨᱮᱱ ᱢᱮᱱᱟᱜ ᱠᱚᱣᱟ, ᱜᱚᱨᱚᱢ ᱵᱚᱸᱜᱟ ᱢᱮᱱᱟᱜ ᱠᱚᱣᱟ, ᱫᱤᱠᱩ ᱢᱮᱱᱟᱜ ᱠᱚᱣᱟ, ᱛᱩᱲᱩᱠ ᱵᱚᱸᱜᱟ ᱢᱮᱱᱟᱜ ᱠᱚᱣᱟ, ᱥᱮ ᱮᱴᱟᱜ ᱴᱨᱟᱭᱤᱵᱽ ᱢᱮᱱᱟᱜ ᱠᱚᱣᱟ, ᱱᱩᱠᱩ ᱵᱚᱸᱜᱟ ᱵᱚᱱ ᱥᱮᱵᱟ ᱛᱚᱨᱟ ᱠᱚᱣᱟ᱾ ᱛᱟᱦᱚᱞᱮ ᱟᱵᱚ ᱡᱚᱠᱷᱚᱱ ᱱᱚᱣᱟ ᱛᱳᱢᱟᱨ ᱟᱵᱚ ᱤᱭᱟᱹ ᱨᱮᱵᱚᱱ ᱵᱚᱸᱜᱟᱭᱟ, ᱟᱵᱚ ᱵᱟᱦᱟ ᱵᱚᱱ ᱵᱚᱸᱜᱟ ᱠᱮᱫᱟ, ᱟᱨ ᱡᱟᱦᱮᱨ ᱨᱮᱵᱚᱱ ᱵᱚᱸᱜᱟ ᱠᱮᱫᱟ, ᱟᱵᱟᱨ ᱱᱟᱭᱠᱮ ᱥᱮᱱ ᱠᱟᱛᱮᱫ ᱟᱨᱚ ᱢᱤᱫ ᱫᱷᱟᱨᱮ ᱨᱮ ᱱᱩᱠᱩ ᱟᱹᱛᱩ ᱜᱚᱨᱟᱢ ᱠᱚ, ᱵᱤᱨ ᱵᱩᱨᱩ ᱵᱚᱸᱜᱟ ᱠᱚ, ᱦᱩᱲᱩᱫ ᱠᱷᱩᱱᱴᱩᱫ ᱵᱚᱸᱜᱟ ᱠᱚ, ᱟᱨ ᱱᱩᱠᱩ ᱦᱚᱸᱠᱚ ᱵᱚᱸᱜᱟ ᱛᱚᱨᱟ ᱠᱚᱣᱟ᱾ ᱟᱫᱚ ᱚᱱᱟ ᱞᱮᱠᱟᱛᱮ ᱟᱵᱚ ᱫᱚ ᱥᱟᱱᱟᱢ ᱦᱚᱲ ᱜᱮᱵᱚᱱ ᱵᱚᱸᱜᱟ ᱟᱠᱚᱣᱟ᱾ ᱟᱵᱚ ᱫᱚ ᱮᱭ ᱫᱚ ᱵᱟᱝ ᱠᱟᱱᱟ ᱚᱠᱚᱭ ᱮᱴᱟᱜ ᱦᱚᱲ ᱵᱚᱱ ᱚᱥᱚᱱᱢᱟᱱ ᱠᱚᱣᱟ᱾ ᱟᱵᱚ ᱡᱮᱢᱚᱱ ᱟᱵᱚ ᱢᱚᱛᱚ ᱵᱚᱱ ᱛᱟᱦᱮᱱᱟ, ᱠᱤᱱᱛᱩ ᱟᱵᱚ ᱯᱟᱥᱟᱯᱟᱥᱤ ᱡᱟᱦᱟᱸᱭ ᱩᱱᱠᱩ ᱦᱚᱸ ᱚᱱᱠᱟ ᱵᱚᱱ, ᱚᱱᱟ ᱞᱮᱠᱟᱛᱮ ᱟᱵᱚ ᱵᱟᱵᱚᱱ ᱵᱚᱸᱜᱟᱭᱟ᱾ ᱵᱟᱵᱚᱱ ᱵᱚᱸᱜᱟᱭᱟ ᱢᱟᱱᱮ ᱟᱵᱚ ᱱᱤᱡᱮᱛᱮ ᱵᱟᱵᱚᱱ ᱵᱚᱸᱜᱟᱭᱟ᱾ ᱱᱩᱠᱩᱭ ᱯᱟᱦᱟᱱ ᱢᱮᱱᱟᱭ ᱛᱟᱠᱚ, ᱩᱱᱠᱩ ᱮᱢᱟᱭ ᱠᱟᱱᱟ ᱠᱚ, ᱩᱱᱤ ᱵᱚᱸᱜᱟᱭᱮᱫᱟ᱾ ᱟᱵᱟᱨ ᱢᱮᱱᱛᱚ ᱟᱵᱚ ᱦᱚᱲ ᱦᱚᱯᱚᱱ ᱫᱚ ᱰᱷᱮᱨ ᱫᱤᱱ ᱫᱚ ᱵᱟ ᱥᱮᱫᱟᱭ ᱠᱷᱚᱱ ᱦᱚᱸ ᱱᱚᱣᱟ ᱨᱮᱫᱚ ᱥᱩᱯᱨᱩᱫ ᱫᱚ ᱵᱟᱠᱚ ᱛᱟᱦᱮᱸ ᱠᱟᱱᱟ᱾ ᱱᱤᱛᱚᱜ ᱢᱤᱫ ᱵᱟᱨ ᱡᱮᱱᱟᱨᱮᱥᱚᱱ ᱫᱤᱠᱩ ᱥᱚᱸᱜᱮ ᱜᱟᱛᱮ ᱠᱟᱛᱮ ᱦᱚᱭᱛᱳ ᱵᱚᱸᱜᱟ ᱠᱚ ᱮᱢ ᱫᱟᱠᱚ᱾ ᱟᱫᱚ ᱚᱱᱟ ᱫᱚ ᱟᱠᱚ ᱫᱚ ᱵᱟᱠᱚ ᱵᱚᱸᱜᱟᱭᱮᱫᱟ, ᱩᱱᱤ ᱯᱟᱦᱟᱱ ᱴᱷᱮᱱ ᱠᱚ ᱤᱫᱤ ᱦᱚᱴᱚ ᱠᱟᱜ ᱠᱟᱱᱟ, ᱵᱚᱸᱜᱟᱭᱮᱫᱟ, ᱚᱱᱟ ᱦᱚᱸ ᱠᱷᱩᱵ ᱠᱚᱢ ᱥᱚᱝᱠᱷᱚᱠ᱾ ᱛᱚᱵᱮ ᱢᱮᱱᱠᱷᱟᱱ ᱟᱵᱚ ᱱᱚᱣᱟ ᱵᱷᱤᱛᱟᱹᱨ ᱛᱮ ᱡᱟᱦᱟᱸ ᱯᱚᱨᱚᱵᱽ ᱦᱩᱭᱩᱜ ᱠᱟᱱ ᱫᱚ, ᱚᱱᱟ ᱵᱮᱲᱦᱟᱭ ᱛᱮ ᱟᱵᱚ ᱮᱱᱮᱡ ᱥᱮᱨᱮᱧᱮᱫ ᱫᱚᱵᱚᱱ, ᱚᱱᱟ ᱫᱚ ᱟᱵᱚᱣᱟᱜ ᱮᱱᱮᱡ ᱥᱮᱨᱮᱧ ᱠᱟᱱᱟ᱾ ᱚᱱᱟ ᱫᱚ ᱩᱱᱠᱩ ᱯᱟᱦᱟᱱ ᱠᱚᱣᱟᱜ, ᱩᱱᱠᱩᱣᱟᱜ ᱥᱮ ᱮᱴᱟᱜ ᱵᱚᱸᱜᱟ, ᱮᱴᱟᱜ ᱫᱷᱚᱨᱚᱢ ᱨᱮᱱᱟᱜ ᱵᱟᱝ ᱠᱟᱱᱟ, ᱮᱴᱟᱜ ᱥᱚᱢᱟᱡᱽ ᱨᱮᱱᱟᱜ ᱞᱟᱠᱪᱟᱨ ᱦᱚᱸ ᱵᱟᱝ ᱠᱟᱱᱟ᱾ ᱟᱵᱚ ᱦᱚᱲ ᱦᱚᱯᱚᱱᱟᱜ ᱡᱟᱦᱟᱸ ᱥᱮᱨᱣᱟ ᱠᱟᱱᱟ, ᱞᱟᱠᱪᱟᱨ ᱠᱟᱱᱟ, ᱱᱚᱣᱟ ᱵᱚᱱ ᱮᱱᱮᱡ ᱥᱮᱨᱮᱧ ᱟᱵᱚ, ᱚᱱᱟ ᱨᱮᱜᱮ ᱨᱟᱹᱥᱠᱟᱹ ᱛᱟᱵᱚᱱ᱾ ᱟᱵᱚ ᱱᱚᱜᱼᱚᱭ ᱯᱟᱛᱟ ᱵᱟᱵᱚᱱ ᱮᱱᱮᱡ ᱮᱫᱟ, ᱨᱟᱹᱥᱠᱟᱹᱭᱮᱫᱟ, ᱚᱱᱠᱟ ᱟᱹᱣᱟᱹ ᱵᱟᱵᱚᱱ ᱫᱚᱱᱟ᱾ ᱟᱵᱚ ᱢᱤᱫᱴᱟᱝ ᱯᱟᱛᱟ ᱮᱱᱮᱡ ᱢᱤᱫᱴᱟᱝ ᱟᱵᱚ ᱢᱤᱫᱴᱟᱝ ᱪᱷᱚᱱᱫᱚ ᱢᱮᱱᱟᱜ ᱛᱟᱵᱚᱱᱟ᱾ ᱟᱵᱚ ᱩᱱᱟᱹᱜ ᱦᱚᱲ ᱢᱤᱫ ᱥᱟᱶᱛᱮ ᱢᱟᱱᱮ ᱛᱤᱱᱟᱹᱜ ᱜᱟᱱ 20-25 ᱦᱟᱡᱟᱨ ᱦᱚᱲ ᱠᱚ ᱮᱱᱮᱡ ᱫᱟᱲᱮᱭᱟᱜᱼᱟ, ᱚᱱᱠᱟᱱᱟᱜ ᱟᱵᱚᱣᱟᱜ ᱵᱮᱵᱚᱥᱛᱷᱟ ᱢᱮᱱᱟᱜᱼᱟ᱾ ᱛᱟᱦᱚᱞᱮ ᱤᱱᱟᱹ ᱞᱮᱠᱟᱛᱮ ᱟᱵᱚ ᱫᱚ ᱟᱵᱚ ᱨᱮᱜᱮ ᱢᱮᱱᱟᱜ ᱵᱚᱱᱟ, ᱟᱵᱚ ᱫᱚ ᱵᱟᱵᱚᱱ ᱦᱟᱱᱛᱮ ᱱᱟᱛᱮᱜᱼᱟ, ᱵᱟᱵᱚᱱ ᱦᱟᱱᱛᱮ ᱱᱟᱛᱮ ᱠᱟᱱᱟ᱾ ᱚᱱᱮ ᱚᱱᱟ ᱠᱟᱛᱷᱟ᱾ ᱟᱨ ᱚᱱᱟ ᱥᱟᱶᱛᱮ ᱢᱩᱪᱟᱹᱫ ᱨᱮ ᱠᱷᱟᱴᱚ ᱢᱟᱪᱷᱟ ᱫᱤᱥᱚᱢ ᱦᱚᱲ ᱠᱚ ᱠᱷᱟᱹᱛᱤᱨ ᱱᱚᱣᱟ ᱯᱟᱴᱟᱵᱤᱸᱫᱟᱹ ᱤᱫᱤ ᱠᱟᱛᱮ ᱢᱮᱥᱮᱡᱽ ᱫᱚᱦᱚᱭ ᱵᱤᱱ᱾ ᱦᱮᱸ, ᱱᱚᱣᱟ ᱯᱟᱴᱟᱵᱤᱸᱫᱟᱹ ᱨᱮ ᱟᱵᱚ ᱥᱟᱱᱟᱢ ᱦᱚᱲ ᱵᱚᱱ ᱦᱤᱡᱩᱜᱼᱟ, ᱢᱤᱫᱴᱟᱝ ᱢᱚᱦᱟ ᱢᱤᱞᱚᱱ ᱠᱷᱮᱛᱨᱚ ᱦᱩᱭᱩᱜ ᱛᱟᱵᱚᱱᱟ᱾ ᱱᱚᱰᱮ ᱟᱵᱚ ᱵᱷᱟᱨᱚᱛ ᱨᱮᱱ ᱡᱷᱚᱛᱚ ᱯᱚᱱᱚᱛ ᱠᱷᱚᱱᱟᱜ ᱦᱚᱲ ᱠᱚ ᱦᱤᱡᱩᱜ ᱠᱟᱱᱟ᱾ ᱟᱵᱚ ᱢᱤᱫ ᱡᱟᱹᱛᱤ, ᱢᱤᱫ ᱫᱷᱚᱨᱚᱢ, ᱦᱚᱨᱮ ᱩᱫᱩᱜ ᱥᱟᱹᱨᱤ ᱫᱷᱚᱨᱚᱢ, ᱢᱤᱫ ᱡᱟᱹᱛᱤ ᱢᱤᱫ ᱪᱤᱠᱤ, ᱦᱚᱨᱮ ᱩᱫᱩᱜ ᱚᱞ ᱪᱤᱠᱤ, ᱱᱚᱝᱠᱟ ᱟᱵᱚᱣᱟᱜ ᱱᱤᱛᱚᱜ ᱢᱮᱥᱮᱡᱽ ᱠᱟᱱᱟ᱾ ᱮᱵᱚᱝ ᱱᱚᱣᱟ ᱯᱟᱴᱟᱵᱤᱸᱫᱟᱹ ᱨᱮ ᱦᱮᱡ ᱠᱟᱛᱮᱫ ᱟᱵᱚ ᱯᱩᱛᱷᱤ ᱯᱚᱛᱚᱵ ᱵᱚᱱ ᱦᱟᱛᱟᱣᱟ, ᱟᱵᱚ ᱱᱚᱰᱮᱱᱟᱜ ᱟᱵᱚ ᱟᱯᱱᱟᱨᱟᱜ ᱡᱟᱦᱟᱸ ᱢᱤᱫᱴᱟᱝ ᱥᱚᱢᱟᱡᱽ ᱵᱮᱵᱚᱥᱛᱷᱟ ᱨᱮ ᱡᱟᱦᱟᱸ ᱞᱟᱠᱪᱟᱨ ᱢᱮᱱᱟᱜ ᱛᱟᱵᱚᱱᱟ, ᱱᱚᱣᱟ ᱵᱟᱵᱚᱱ ᱞᱚᱥᱚ ᱯᱚᱱᱰᱚᱭᱟ᱾ ᱚᱱᱟ ᱞᱮᱠᱟᱛᱮ ᱥᱟᱱᱟᱢ ᱦᱚᱲ ᱵᱷᱟᱹᱜᱤ ᱛᱮᱵᱚᱱ ᱦᱤᱡᱩᱜᱼᱟ, ᱵᱷᱟᱹᱜᱤ ᱛᱮᱵᱚᱱ ᱥᱮᱱᱚᱜᱼᱟ᱾ ᱟᱨ ᱱᱚᱜᱼᱚ ᱱᱟ ᱢᱮᱥᱮᱡᱽ ᱤᱧ ᱮᱢᱟ᱾